ᱛᱟᱦᱮᱸᱭᱮᱱᱟ᱾ ᱱᱤᱛᱚᱜ ᱫᱚ ᱟᱨ ᱢᱤᱫ ᱯᱮᱲᱟ ᱢᱮᱱᱟᱭ ᱛᱟᱵᱚᱱᱟ, ᱟᱨ ᱦᱚᱦᱚᱣᱟᱭ ᱠᱟᱹᱱᱟᱹᱧ᱾ ᱩᱱᱤ ᱯᱮᱲᱟ ᱫᱚᱭ ᱦᱩᱭᱩᱜ ᱠᱟᱱ ᱛᱟᱵᱚᱱᱟ ᱢᱤᱫ ᱚᱱᱚᱞᱤᱭᱟᱹ, ᱥᱟᱶᱛᱮ ᱥᱮᱫᱟᱭ ᱨᱮᱱ ᱮᱥᱤᱥᱴᱮᱱᱴ ᱴᱤᱪᱟᱨ, ᱱᱟᱦᱟᱜ ᱨᱮᱱ ᱦᱮᱰᱢᱟᱥᱴᱟᱨ ᱟᱨ ᱛᱤᱨᱭᱳ ᱚᱨᱚᱝ ᱨᱮᱱ ᱜᱟᱹᱠᱷᱩᱲᱤᱭᱟᱹ᱾ ᱚᱱᱚᱬᱦᱤᱭᱟᱹ ᱦᱚᱸ ᱠᱟᱱᱟᱭ, ᱚᱱᱚᱞᱤᱭᱟᱹ ᱦᱚᱸ ᱠᱟᱱᱟᱭ ᱟᱨ ᱜᱟᱭᱱᱟᱦᱟᱨ ᱦᱚᱸ ᱠᱟᱱᱟᱭ᱾ ᱟᱨ ᱡᱟᱦᱟᱸᱭᱟᱜ ᱛᱤ ᱛᱮ ᱜᱟᱵᱮ ᱚᱰᱚᱝ ᱠᱟᱱ ᱨᱟᱭᱵᱟᱨ ᱧᱩᱛᱩᱢᱟᱱ ᱚᱱᱚᱬᱦᱮ, ᱚᱱᱠᱟᱱ ᱢᱤᱫ ᱜᱚᱢᱠᱮ ᱢᱟᱱᱚᱛᱟᱱ ᱨᱚᱵᱤᱱᱫᱨᱚᱱᱟᱛᱷ ᱦᱮᱢᱵᱨᱚᱢ, ᱡᱟᱦᱟᱸᱭ ᱫᱚ ᱞᱩᱴᱤ ᱛᱮᱨᱚᱢ ᱛᱮᱵᱚᱱ ᱩᱨᱩᱢᱮᱭᱟ᱾ ᱢᱟ ᱮᱱᱠᱷᱟᱱ ᱫᱮ ᱫᱮᱞᱟ ᱦᱮᱢᱵᱨᱚᱢ ᱜᱚᱢᱠᱮ, ᱟᱢᱟᱜ ᱫᱟᱢᱟᱱ ᱠᱟᱛᱷᱟ ᱟᱹᱲᱛᱤᱭᱟᱵᱚᱱ ᱢᱮ ᱟᱹᱰᱤ ᱠᱷᱟᱴᱚ ᱢᱟᱪᱷᱟᱛᱮ᱾ ᱡᱚᱦᱟᱨ ᱜᱮ᱾ ᱢᱚᱧᱪᱚ ᱨᱮ ᱢᱟᱱᱚᱛᱟᱱ ᱠᱚ, ᱢᱚᱧᱪᱚ ᱥᱟᱢᱟᱝ ᱨᱮᱱ ᱚᱱᱚᱞᱤᱭᱟᱹ, ᱚᱱᱚᱲᱦᱤᱭᱟᱹ, ᱥᱟᱶᱦᱮᱫ ᱫᱚᱨᱚᱫᱤᱭᱟᱹ, ᱥᱟᱛᱟᱢ ᱠᱚ ᱡᱟᱦᱟᱸᱭ ᱠᱚ ᱥᱟᱨᱵᱷᱟᱨ ᱠᱮᱜᱼᱟ, ᱜᱟᱞᱚᱪ ᱨᱮ ᱡᱟᱦᱟᱸᱭ ᱠᱚ ᱥᱮᱞᱮᱫ ᱞᱮᱱᱟ, ᱡᱟᱦᱟᱸ ᱯᱮᱯᱟᱨᱥ ᱱᱤᱭᱮ ᱱᱚᱰᱮ ᱥᱟᱸᱫᱮᱥ ᱪᱟᱞ ᱮᱱᱟ, ᱥᱟᱱᱟᱢ ᱠᱚ ᱡᱟᱦᱟᱸᱭ ᱠᱚᱵᱚᱱ ᱟᱸᱡᱚᱢ ᱠᱮᱜᱼᱟ ᱥᱮᱵᱚᱱ ᱥᱮᱞᱮᱫ ᱞᱮᱱᱟ, ᱟᱵᱚ ᱫᱚᱵᱚᱱ ᱟᱭ ᱩᱢᱟᱹᱱ ᱠᱟᱫᱟ, ᱟᱸᱜᱚᱪ ᱠᱟᱜᱼᱟ ᱵᱚᱱ᱾ ᱟᱵᱚ ᱚᱱᱚᱞᱤᱭᱟᱹ ᱠᱚᱣᱟᱜ ᱪᱮᱫ ᱫᱟᱭᱤᱛᱛᱚ, ᱱᱚᱣᱟ ᱞᱟᱹᱭ ᱛᱮ ᱟᱵᱚ ᱟᱵᱚ ᱛᱮᱵᱚᱱ ᱢᱚᱱᱮ ᱡᱚᱝ ᱠᱟᱱᱟ᱾ ᱥᱟᱱᱟᱢ ᱠᱚᱜᱮ ᱤᱧ ᱯᱟᱦᱴᱟ ᱠᱷᱚᱱ ᱟᱭᱢᱟ ᱥᱟᱨᱦᱟᱣ, ᱡᱚᱦᱟᱨ ᱟᱨ ᱫᱩᱞᱟᱹᱲᱤᱧ ᱪᱟᱞ ᱟᱵᱚᱱ ᱠᱟᱱᱟ᱾ ᱛᱮᱦᱮᱧ ᱡᱟᱦᱟᱸ ᱚᱞᱪᱤᱠᱤ ᱢᱤᱥᱚᱱ 2025 ᱞᱟᱹᱭᱛᱮ ᱜᱟᱞᱢᱟᱨᱟᱣ ᱦᱩᱭᱩᱜ ᱠᱟᱱ ᱫᱚ, ᱱᱚᱣᱟ ᱞᱟᱹᱭᱛᱮ ᱤᱧᱟᱹᱜ ᱡᱟᱦᱟᱸ ᱩᱢᱟᱹᱱᱚᱜ ᱠᱟᱱᱟ ᱡᱮ ᱱᱚᱣᱟ ᱨᱮ ᱟᱹᱰᱤ ᱦᱚᱲᱟᱜ ᱜᱮ ᱨᱟᱹᱥᱠᱟᱹ ᱵᱟᱹᱱᱩᱜᱼᱟ᱾ ᱡᱟᱦᱟᱸᱭ ᱠᱚᱣᱟᱜ ᱫᱚ ᱨᱟᱹᱥᱠᱟᱹ ᱢᱮᱱᱟᱜᱼᱟ, ᱩᱱᱠᱩ ᱠᱚᱣᱟᱜ ᱫᱚ ᱩᱯᱟᱹᱭ ᱵᱟᱹᱱᱩᱜᱼᱟ᱾ ᱡᱟᱦᱟᱸᱭ ᱠᱚᱣᱟᱜ ᱩᱯᱟᱹᱭ ᱢᱮᱱᱟᱜᱼᱟ, ᱩᱱᱠᱩ ᱠᱚᱣᱟᱜ ᱫᱚ ᱢᱚᱱᱮ ᱵᱟᱹᱱᱩᱜᱼᱟ᱾ ᱟᱨ ᱡᱟᱦᱟᱸᱭ ᱠᱚᱣᱟᱜ ᱫᱚ ᱢᱚᱱᱮ ᱢᱮᱱᱟᱜᱼᱟ, ᱩᱱᱠᱩ ᱠᱚᱣᱟᱜ ᱫᱚ ᱚᱠᱛᱚ ᱵᱟᱹᱱᱩᱜᱼᱟ᱾ ᱢᱮᱱᱠᱷᱟᱱ ᱵᱟᱝ, ᱚᱞ ᱢᱮᱱᱟᱜᱼᱟ, ᱨᱚᱲ ᱢᱮᱱᱟᱜᱼᱟ᱾ ᱪᱤᱠᱤ ᱛᱮᱵᱚᱱ ᱚᱞᱟ ᱟᱨ ᱡᱟᱱᱟᱢ ᱟᱲᱟᱝ ᱛᱮᱵᱚᱱ ᱨᱚᱲᱟ᱾ ᱫᱤᱥᱟᱹ ᱫᱚᱦᱚᱭ ᱢᱟᱵᱚᱱ, ᱡᱟᱦᱟᱸ ᱡᱟᱹᱛᱤ ᱚᱞ ᱟᱹᱠᱤᱞ ᱯᱟᱹᱨᱥᱤ ᱥᱟᱶᱦᱮᱫ ᱛᱮ ᱢᱟᱨᱟᱝᱟ, ᱩᱱᱤᱜᱮ ᱫᱮᱥ ᱫᱤᱥᱚᱢ ᱨᱮ ᱢᱟᱹᱱ ᱫᱚᱭ ᱧᱟᱢᱟ᱾ ᱟᱵᱚᱣᱟᱜ ᱚᱞᱪᱤᱠᱤ ᱢᱤᱥᱚᱱ ᱥᱟᱹᱜᱩᱱᱚᱜᱼᱟ, ᱡᱚᱛᱚ ᱠᱚᱣᱟᱜ ᱠᱩᱨᱩᱢᱩᱴᱩ ᱛᱟᱦᱮᱱᱟ᱾ ᱟᱡᱷᱟᱴ ᱮᱴᱠᱮᱴᱚᱬᱮ ᱛᱟᱦᱮᱱ ᱜᱮᱭᱟ᱾ ᱡᱚᱥ ᱨᱮ ᱢᱚᱱᱮ ᱜᱟᱹᱰᱭᱟᱹ ᱠᱟᱛᱮ ᱥᱟᱱᱟᱢ ᱠᱚ ᱠᱩᱨᱩᱢᱩᱴᱩ ᱛᱟᱞᱟᱛᱮ ᱟᱵᱚ ᱵᱚᱱ ᱨᱤᱠᱟᱹᱭᱟ, ᱢᱤᱫ ᱫᱤᱱ ᱫᱚᱵᱚᱱ ᱡᱤᱛᱠᱟᱹᱨᱚᱜ ᱜᱮᱭᱟ᱾ ᱦᱩᱞᱟᱹᱥᱚᱜ ᱨᱮᱱᱟᱜ ᱫᱚ ᱪᱮᱫ ᱦᱚᱸ ᱵᱟᱹᱱᱩᱜᱼᱟ᱾ ᱡᱟᱜᱮ ᱟᱹᱰᱤ ᱩᱰᱟᱹᱝ ᱨᱚᱲ ᱨᱮᱱᱟᱜ ᱛᱟᱦᱮᱸ ᱠᱟᱱᱟ, ᱡᱟᱦᱟᱸ ᱠᱚ ᱨᱚᱲ ᱨᱮᱱᱟᱜ ᱢᱚᱱᱮ ᱠᱟᱛᱮ, ᱢᱚᱱᱮ ᱢᱚᱱᱮᱛᱮ ᱜᱷᱩᱨᱞᱟᱹᱜ ᱠᱟᱱ ᱛᱟᱦᱮᱸ, ᱚᱱᱟ ᱠᱚᱫᱚ ᱠᱚ ᱨᱚᱲ ᱞᱟᱦᱟ ᱜᱚᱫ ᱠᱟᱜ ᱜᱮᱭᱟ᱾ ᱟᱨ ᱨᱚᱲ ᱞᱮᱠᱷᱟᱱ ᱜᱮ ᱡᱮᱞᱮᱧᱚᱜᱼᱟ᱾ ᱚᱱᱟᱛᱮ ᱤᱧ ᱫᱚ ᱵᱟᱹᱧ ᱨᱚᱲᱮᱫ ᱛᱟᱵᱚᱱᱟ᱾ ᱢᱤᱫᱴᱟᱝ ᱦᱩᱰᱤᱧ ᱦᱩᱰᱤᱧ ᱚᱱᱚᱬᱦᱮ ᱯᱟᱲᱦᱟᱣ ᱟᱸᱡᱚᱢ ᱟᱵᱚᱱᱟᱹᱧ᱾ ᱚᱱᱟ ᱦᱚᱸ ᱢᱳᱵᱟᱭᱤᱞ ᱨᱮ ᱦᱟᱸᱜ ᱤᱧ ᱚᱞ ᱟᱠᱟᱫᱟ᱾ ᱢᱳᱵᱟᱭᱤᱞ ᱵᱟᱭ ᱠᱟᱹᱢᱤᱭᱮᱫ ᱛᱤᱧᱟ᱾ ᱡᱩᱫᱤ ᱱᱚᱣᱟ ᱵᱟᱭ ᱠᱟᱹᱢᱤ ᱛᱤᱧ ᱠᱷᱟᱱ, ᱵᱟᱭ ᱠᱟᱹᱢᱤ ᱞᱮᱠᱷᱟᱱ ᱚᱸᱰᱮ ᱜᱮ ᱦᱟᱸᱜ ᱤᱧ ᱢᱩᱪᱟᱹᱫᱟ᱾ ᱚᱱᱚᱬᱦᱮ ᱨᱮᱱᱟᱜ ᱧᱩᱛᱩᱢ ᱢᱤᱥᱚᱱ ᱚᱞᱪᱤᱠᱤ᱾ ᱚ, ᱚᱛ, ᱚᱦ, ᱚᱝ, ᱚᱞ, ᱚᱦᱚᱜᱤᱧ ᱚᱞ ᱯᱟᱲᱦᱟᱣ ᱠᱮᱭᱟ᱾ ᱨᱚᱲᱤᱧ ᱜᱮᱭᱟ ᱠᱚ ᱤᱧ ᱵᱟᱹᱧ ᱨᱚᱲ ᱠᱮᱛᱮ᱾ ᱟ, ᱟᱜ, ᱟᱡ, ᱟᱢ, ᱟᱹᱣᱨᱤᱧ ᱟᱴᱚᱠ ᱟᱴᱷᱲᱮᱜ ᱠᱟᱱᱛᱮ, ᱨᱚᱲ ᱥᱤᱨᱤᱡᱤᱧ ᱜᱮᱭᱟ ᱠᱚ ᱡᱷᱚᱛᱚ ᱠᱚᱛᱮ᱾ ᱤᱥ, ᱤᱥ, ᱤᱧ ᱤᱨ ᱨᱮᱦᱚᱸ ᱤᱛᱟᱹ ᱵᱟᱹᱱᱩᱜ, ᱯᱟᱹᱨᱥᱤ ᱯᱚᱦᱟ ᱫᱩᱧ ᱨᱚᱦᱚᱭᱟ ᱪᱤᱠᱟᱹᱛᱮ? ᱩ, ᱩᱪ, ᱩᱫ, ᱩᱲ ᱨᱮᱧ ᱩᱠᱩ ᱵᱟᱲᱟᱭ, ᱞᱟᱡᱟᱣ ᱤᱧ ᱵᱩᱡᱷᱟᱹᱣᱟ ᱩᱯᱨᱩᱢ ᱮᱢᱛᱮ᱾ ᱮ, ᱮᱯᱷ, ᱮᱰ, ᱮᱱ, ᱟᱨ ᱨᱮ ᱮᱲᱮ ᱮᱲᱮ, ᱮᱴᱮ ᱪᱮᱴᱮᱧ ᱚᱠᱟ ᱪᱚᱧ ᱵᱩᱡᱽ ᱛᱮ᱾ ᱳ, ᱳᱴ, ᱳᱵ, ᱩᱭ, ᱩᱦ ᱴᱷᱮᱱᱤᱧ ᱩᱨᱩᱢ ᱪᱚᱜᱼᱟ, ᱪᱤᱠᱤ ᱛᱤᱱᱟᱹᱜ ᱤᱧ ᱫᱩᱞᱟᱹᱲᱟᱜᱼᱟ ᱢᱮᱱᱛᱮ᱾ ᱤᱧ ᱞᱮᱠᱟᱜᱮ ᱟᱭᱢᱟ ᱟᱵᱚᱜᱮ ᱨᱚᱲ ᱚᱞ ᱠᱟᱱᱟ ᱵᱚᱱ ᱮᱴᱟᱜ ᱟᱲᱟᱝ ᱛᱮ᱾ ᱢᱟᱹᱱ ᱥᱚᱨᱚᱢ ᱟᱛᱮ ᱵᱚᱱ ᱦᱚᱨᱚᱵᱚᱨᱚᱜᱼᱟ, ᱚᱞᱪᱤᱠᱤ ᱫᱚ ᱚᱨᱚᱜᱼᱟ ᱚᱠᱚᱭᱟᱜ ᱛᱮ? ᱡᱟᱹᱛᱤ ᱯᱟᱹᱨᱤᱥ ᱡᱤᱭᱟᱹᱣ ᱫᱚᱦᱚᱭᱟᱵᱚᱱ, ᱚᱞ ᱨᱚᱲᱟᱵᱚᱱ ᱟᱯᱱᱟᱨᱟᱜ ᱟᱲᱟᱝ ᱛᱮ᱾ ᱦᱚᱲᱟᱜ ᱦᱚᱨᱟ ᱛᱮ ᱪᱤᱠᱟᱹ ᱵᱚᱱ ᱦᱚᱨᱚᱵᱚᱨᱚ? ᱡᱟᱱᱟᱢ ᱟᱭᱳ ᱫᱚᱭ ᱱᱤᱫᱷᱟᱹᱱ ᱜᱮᱛᱮ᱾ ᱚ ᱛᱮ ᱚᱞ ᱯᱟᱲᱦᱟᱣ ᱵᱚᱱ ᱡᱷᱚᱛᱚ ᱠᱚᱛᱮ᱾ ᱟᱹᱠᱤᱞᱚᱜ ᱟᱵᱚᱱ ᱟᱨᱡᱟᱣᱟ ᱟ ᱛᱮ᱾ ᱤ ᱛᱮ ᱤᱨᱟᱹ ᱤᱨᱤ ᱥᱟᱱᱟᱢ ᱠᱚ ᱯᱟᱹᱨᱤ ᱯᱟᱹᱨᱤ᱾ ᱩᱥᱩᱞ ᱛᱮᱵᱚᱱ ᱨᱟᱠᱟᱵ ᱛᱮ᱾ ᱚᱞᱪᱤᱠᱤ ᱫᱮᱵᱚᱱ ᱯᱟᱨᱪᱟᱣ ᱯᱟᱥᱱᱟᱣᱟ, ᱵᱟᱝ ᱨᱮᱦᱚᱸ ᱢᱤᱥᱚᱱ 25 ᱠᱚᱛᱮ᱾ ᱢᱟ ᱮᱱᱠᱷᱟᱱ ᱥᱟᱱᱟᱢ ᱠᱚ ᱡᱚᱦᱟᱨ᱾ ᱢᱟᱱᱚᱛᱟᱱ ᱢᱟᱪᱮᱛ ᱚᱱᱚᱲᱦᱤᱭᱟᱹ ᱨᱚᱵᱤᱱᱫᱨᱚᱱᱟᱛᱷ ᱦᱮᱢᱵᱨᱚᱢ ᱜᱚᱢᱠᱮ, ᱟᱭᱢᱟ ᱥᱟᱨᱦᱟᱣ ᱟᱨ ᱡᱚᱦᱟᱨ ᱨᱤᱧ ᱪᱟᱞᱟᱭ ᱠᱟᱱᱟ᱾ ᱟᱭᱟᱜ ᱫᱟᱢᱟᱱ ᱠᱟᱛᱷᱟ ᱟᱵᱚ ᱛᱟᱞᱟᱨᱮ ᱟᱹᱲᱛᱤ ᱠᱮᱫᱟ᱾